ᱚᱱᱚᱬᱦᱮ ᱫᱷᱟᱹᱨᱛᱤ ᱟᱭᱳ᱾ ᱚᱱᱚᱞᱤᱭᱟᱹ ᱦᱟᱹᱨᱭᱟᱹᱲ ᱵᱟᱫᱩᱞᱤ᱾ ᱤᱧ ᱜᱮᱛᱚ, ᱤᱧ ᱜᱮᱛᱚ ᱱᱚᱣᱟ ᱫᱷᱩᱲᱤ ᱫᱷᱟᱹᱨᱛᱤ ᱨᱮᱫᱚᱧ ᱥᱤᱨᱡᱟᱹᱣ ᱞᱮᱫ ᱯᱮᱭᱟ᱾ 87ᱟᱱ ᱡᱤᱵᱽ ᱡᱤᱭᱟᱹᱞᱤ, 1 ᱞᱟᱠᱷ ᱠᱟᱲᱚᱨᱟᱱ ᱫᱟᱨᱮ ᱱᱟᱹᱲᱤ, ᱤᱧ ᱜᱮᱛᱚᱧ ᱥᱤᱨᱤᱡ ᱞᱮᱫ ᱦᱚᱭ ᱦᱟᱥᱟ ᱫᱷᱤᱨᱤ, ᱨᱟᱦᱞᱟ ᱨᱤᱢᱤᱞ ᱨᱮ ᱦᱚᱭ ᱫᱟᱜ ᱡᱟᱹᱲᱤ᱾ ᱤᱧᱤᱧ ᱠᱷᱚᱡ ᱞᱮᱱᱟ ᱢᱤᱫ ᱮᱸᱜᱟᱛ ᱨᱮᱱ ᱦᱚᱯᱚᱱ ᱞᱮᱠᱟ ᱱᱚᱣᱟ ᱞᱮᱞᱮᱸᱜᱮᱫ ᱫᱷᱩᱲᱤ ᱫᱷᱟᱹᱨᱛᱤ ᱨᱮ ᱟᱯᱮ ᱫᱟᱨᱮ ᱱᱟᱹᱲᱤ ᱟᱨ ᱦᱚᱭ ᱦᱤᱸᱥᱤᱫ, ᱵᱤᱨ ᱡᱤᱭᱟᱹᱞᱤ ᱢᱟᱹᱱᱢᱤ ᱥᱩᱞᱩᱠ ᱛᱮᱯᱮ ᱛᱟᱦᱮᱸ ᱠᱚᱜ ᱢᱟ, ᱵᱟᱝ ᱯᱮ ᱵᱮᱱᱟᱜ ᱫᱟᱹᱱᱢᱤ᱾ ᱢᱮᱱᱠᱷᱟᱱ ᱢᱟᱹᱱᱢᱤ, ᱟᱢ ᱜᱮᱛᱚ ᱢᱟ ᱫᱷᱟᱹᱨᱛᱤ ᱨᱤᱱᱤᱡ ᱥᱚᱨᱮᱥ ᱦᱟᱛᱟᱝ ᱛᱤᱱᱤᱡ, ᱡᱤᱭᱚᱱ ᱞᱟᱹᱲᱦᱟᱹᱭ ᱡᱤᱛᱠᱟᱹᱨᱤᱭᱟᱹ ᱫᱷᱟᱹᱨᱛᱤ ᱛᱟᱦᱮᱱ ᱫᱷᱟᱹᱵᱤᱡ᱾ ᱢᱮᱱᱠᱷᱟᱱ 2020 ᱥᱟᱞ ᱨᱮ ᱛᱮᱦᱮᱧ ᱨᱟᱨᱟᱜ ᱠᱟᱱᱟᱢ, ᱨᱚᱫᱷᱚᱱ ᱮᱫᱟᱢ, ᱥᱟᱦᱮᱸᱫ ᱮᱫᱟᱢ ᱥᱮᱸᱜᱮᱞ᱾ ᱢᱮᱱᱟᱜ ᱢᱮᱭᱟ ᱪᱮᱫᱟᱜ ᱛᱮᱦᱮᱧ ᱚᱲᱟᱜ ᱨᱮᱜᱮ ᱮᱴᱮᱫ? ᱪᱮᱫ ᱪᱤᱠᱟᱹ ᱠᱟᱱᱟ? ᱪᱮᱫᱟᱜ ᱮᱢ ᱵᱚᱛᱚᱨᱚᱜ ᱠᱟᱱᱟ? ᱪᱮᱫ ᱠᱷᱟᱹᱛᱤᱨᱮᱢ ᱦᱚᱢᱚᱨ ᱮᱫᱟ ᱫᱩᱠ ᱫᱚ ᱦᱚᱵᱚᱨ ᱠᱟᱛᱮ? ᱡᱟᱦᱟᱸ ᱠᱷᱟᱹᱛᱤᱨᱮᱢ ᱦᱚᱢᱚᱨ ᱮᱫᱟ, ᱡᱟᱦᱟᱸ ᱵᱚᱛᱚᱨᱮᱢ ᱥᱚᱛᱚᱨᱚᱜ ᱠᱟᱱᱟ, ᱡᱟᱦᱟᱸ ᱠᱷᱟᱹᱛᱤᱨ ᱛᱮᱢ ᱩᱢᱮᱫ ᱢᱚᱪᱟ ᱵᱮᱫ ᱠᱟᱛᱮ ᱵᱷᱤᱛᱟᱹᱨ ᱚᱲᱟᱜ ᱨᱮᱢ ᱵᱚᱞᱚ ᱵᱟᱭ ᱟᱠᱟᱱᱟ, ᱚᱱᱟ ᱫᱩᱜ ᱫᱟᱨᱟᱢ ᱠᱟᱛᱮ ᱰᱤᱜᱽᱞᱟᱹᱣ ᱥᱟᱦᱟ ᱨᱮᱱᱟᱜ ᱫᱤᱞ ᱫᱟᱲᱮ ᱢᱟ ᱟᱢᱟᱜ ᱜᱮ᱾ ᱪᱮᱫᱟᱜ ᱥᱮ ᱤᱧᱤᱧ ᱵᱟᱲᱟᱭᱟ ᱟᱢ ᱴᱷᱮᱱ ᱜᱮ ᱟᱢᱟᱜ ᱚᱱᱟ ᱫᱟᱲᱮ ᱫᱚ ᱢᱮᱱᱟᱜ᱾ ᱟᱢᱟᱜ ᱛᱮᱭᱟᱨ ᱞᱮᱢᱮᱧ ᱫᱟᱲᱮ ᱥᱮᱸᱜᱮᱞ ᱴᱩᱴᱤ ᱜᱩᱞᱤ, ᱛᱮᱭᱟᱨ ᱟᱠᱟᱫᱟᱢ ᱫᱩᱲᱩᱵ ᱛᱤᱸᱜᱩ ᱞᱮᱛᱟᱲ ᱩᱛᱟᱹ ᱦᱩᱞᱤ᱾ ᱢᱮᱱᱠᱷᱟᱱ ᱡᱟᱦᱟᱸ ᱵᱚᱛᱚᱨᱮᱢ ᱵᱚᱛᱚᱨᱚᱜ ᱠᱟᱱ, ᱴᱷᱩᱭ ᱢᱮᱥᱮ ᱢᱟ ᱚᱱᱟ᱾ ᱴᱷᱩ ᱚᱴᱮᱡ ᱠᱟᱛᱮ ᱵᱤᱫᱞᱟᱹᱭ ᱢᱮ᱾ ᱪᱮᱫᱟᱜ? ᱪᱮᱫᱟᱜ ᱵᱟᱢ ᱫᱟᱲᱮᱭᱟᱜ ᱠᱟᱱᱟ? ᱟᱢᱟᱜ ᱠᱟᱹᱢᱤ ᱦᱚᱨᱟ ᱜᱮ ᱞᱟᱹᱭ ᱟᱠᱟᱫᱟ, ᱤᱧ ᱫᱚ ᱪᱮᱞᱮ ᱦᱚᱧ ᱵᱟᱝ ᱠᱟᱱᱟ᱾ ᱟᱢ ᱞᱮᱠᱟ ᱫᱚ ᱪᱮᱫ ᱛᱮᱦᱚᱸ ᱵᱟᱝ ᱵᱟᱹᱧ ᱫᱟᱲᱮᱭᱟᱱᱟ᱾ ᱟᱢ ᱜᱮ, ᱟᱢ ᱜᱮᱛᱚ ᱥᱤᱨᱡᱟᱹᱣ ᱫᱟᱲᱮᱭᱟᱜ ᱟᱢ ᱢᱮᱫ ᱢᱚᱪᱟ ᱦᱚᱲ ᱥᱟᱱᱟᱢ᱾ ᱵᱟᱝ ᱡᱤᱣᱤ ᱟᱨ ᱢᱟᱭᱟᱢ ᱨᱮᱦᱚᱸ ᱦᱚᱲᱢᱚ ᱡᱤᱣᱤᱫ ᱫᱟᱲᱮᱭᱟᱜ ᱟᱢ᱾ ᱥᱤᱨᱡᱟᱹᱣ ᱫᱟᱲᱮᱭᱟᱜ ᱟᱢ ᱟᱠᱟᱞ ᱥᱟᱶᱟᱭ ᱨᱮᱸᱜᱮᱡ ᱛᱮᱛᱟᱝ, ᱥᱩᱠ ᱥᱩᱯᱩᱞᱩᱠ ᱨᱟᱹᱥᱠᱟᱹ ᱞᱟᱸᱫᱟ ᱨᱟᱜ ᱨᱚᱫᱷᱚᱱ ᱟᱨ ᱜᱮᱨᱟᱝ᱾ ᱥᱤᱞᱜᱟᱹᱣ ᱫᱟᱲᱮᱭᱟᱜ ᱟᱢ ᱥᱤᱭᱟᱹᱡᱟᱹᱨᱤ ᱦᱤᱥᱠᱟᱹ ᱥᱮᱸᱜᱮᱞ ᱮᱞᱟᱝ᱾ ᱫᱤᱥᱟᱹᱭ ᱢᱮᱥᱮ ᱢᱟ, ᱫᱤᱥᱟᱹᱭ ᱢᱮ᱾ ᱟᱢ ᱠᱤ ᱡᱟᱦᱟᱸ ᱛᱤᱥᱮᱢ ᱩᱭᱦᱟᱹᱨ ᱟᱠᱟᱫᱟ ᱤᱧᱟᱹᱜ ᱠᱟᱛᱷᱟ? ᱤᱧᱟᱹᱜ ᱥᱩᱠ ᱫᱩᱠ ᱨᱮᱸᱜᱮᱡ ᱛᱮᱛᱟᱝ ᱦᱟᱹᱥᱩ ᱨᱚᱫᱷᱚᱱ ᱨᱮᱱᱟᱜ ᱜᱮᱨᱟᱝ? ᱢᱚᱜᱚᱛ ᱵᱚᱱᱮ ᱡᱚᱞᱚᱱ ᱡᱤᱣᱤ ᱤᱧᱟᱹᱜ ᱦᱟᱭ ᱦᱟᱨᱠᱮᱛ ᱟᱲᱟᱝ? ᱵᱟᱢ ᱩᱭᱦᱟᱹᱨ ᱟᱠᱟᱫᱟ᱾ ᱩᱭᱦᱟᱹᱨ ᱞᱮᱠᱷᱟᱱᱮᱢ ᱢᱟᱜ ᱠᱟᱛᱮ ᱵᱟᱢ ᱩᱡᱟᱹᱲ ᱠᱮᱭᱟ ᱦᱟᱹᱨᱭᱟᱹᱲ ᱫᱟᱨᱮ ᱱᱟᱹᱲᱤ᱾ ᱟᱢᱟᱜ ᱞᱟᱞᱚᱪ ᱢᱚᱱᱮ ᱵᱟᱭ ᱟᱹᱲᱤ ᱠᱮ ᱞᱮᱛᱟᱲ ᱜᱷᱟᱹᱲᱤ ᱜᱷᱟᱹᱲᱤ᱾ ᱵᱟᱢ ᱡᱩᱫᱤ ᱛᱚᱨᱚᱡ ᱠᱮᱭᱟ ᱫᱚᱞᱢᱟ ᱟᱡᱚᱫᱤᱭᱟᱹ ᱵᱩᱨᱩ ᱵᱤᱨ ᱠᱷᱚᱱ ᱟᱢᱟᱡᱚᱱ ᱨᱮᱱ ᱜᱟᱡᱟᱲ᱾ ᱵᱟᱢ ᱞᱚ ᱨᱚᱸᱜᱚ ᱨᱟᱯᱟᱜ ᱠᱮᱠᱚ ᱡᱤᱭᱟᱹᱞᱤ ᱦᱟᱡᱟᱨ ᱦᱟᱡᱟᱨ᱾ ᱵᱟᱢ ᱚᱴᱮᱡ ᱠᱮᱭᱟ ᱰᱤᱱᱟᱢᱟᱭᱤᱴ ᱤᱧᱟᱹᱜ ᱠᱚᱲᱟᱢ ᱛᱟᱞᱟᱨᱮ, ᱵᱟᱢ ᱩᱫᱩᱜ ᱠᱮᱛᱟᱢ ᱞᱮᱢᱮᱧ ᱫᱟᱲᱮ ᱤᱧᱟᱹᱜ ᱫᱟᱲᱟᱝ ᱢᱚᱞᱚᱝ ᱨᱮ᱾ ᱠᱚᱞ ᱠᱟᱨᱠᱷᱟᱱᱟ ᱛᱮᱭᱟᱨ ᱟᱠᱟ ᱜᱮ ᱢᱮᱱᱟᱢ, ᱦᱟᱱᱮ ᱛᱤᱥ ᱨᱮ ᱤᱧᱟᱹᱜ ᱡᱟᱱᱟᱢ᱾ ᱥᱟᱦᱮᱫ ᱦᱚᱸ ᱥᱟᱦᱮᱫ ᱮᱢ ᱦᱮᱸᱫᱮ ᱠᱮᱫ ᱛᱤᱧ, ᱦᱚᱲᱢᱚ ᱛᱤᱧᱮᱢ ᱨᱩᱫᱤ ᱠᱮᱫ᱾ ᱨᱮᱸᱜᱮᱡ ᱛᱮᱛᱟᱝ ᱥᱟᱦᱮᱫ ᱯᱤᱪᱷᱤ ᱦᱚᱞᱦᱮᱫ ᱜᱤᱧ ᱰᱷᱮᱠᱟᱨᱮᱫ᱾ ᱦᱚᱲᱢᱚ ᱦᱚᱴᱚᱜ ᱟᱸᱜᱟᱥ ᱵᱷᱤᱛᱟᱹᱨ ᱵᱟᱲᱟᱭ ᱠᱟᱛᱮᱢ ᱵᱟᱹᱲᱤᱡ ᱮᱫ᱾ ᱥᱟᱬᱮᱥ ᱫᱟᱲᱮᱢ ᱥᱟᱢᱟᱝ ᱟᱹᱧ ᱠᱟᱱ, ᱩᱫᱩᱜ ᱟᱹᱧ ᱠᱟᱱ ᱦᱟᱹᱛᱭᱟᱹᱨ᱾ ᱵᱟᱡᱟᱨ ᱱᱟᱜᱟᱨ ᱵᱟᱹᱫ ᱵᱟᱹᱭᱦᱟᱹᱲ ᱜᱷᱟᱰᱨᱟ ᱮᱫᱟᱢ ᱦᱚᱲᱢᱚ᱾ ᱤᱧᱟᱹᱜ ᱢᱟᱭᱟᱢ ᱟᱛᱮᱢ ᱞᱤᱠᱷᱨᱟᱹᱭ ᱮᱫᱟ, ᱵᱮᱵᱟᱹᱲᱤᱡ ᱮᱫᱟᱢ ᱠᱚᱨᱢᱚ᱾ ᱦᱚᱲᱢᱚ ᱤᱧᱟᱹᱜ ᱞᱚᱞᱚᱜ ᱠᱟᱱᱟ, ᱜᱚᱞᱟᱜ ᱠᱟᱱᱟ ᱨᱮᱭᱟᱲ᱾ ᱛᱷᱟᱨ ᱛᱷᱟᱨᱟᱜ ᱠᱟᱱᱟ ᱛᱤ ᱡᱟᱸᱜᱟ ᱛᱤᱧ, ᱧᱩᱛ ᱜᱮ ᱡᱤᱭᱚᱱ ᱰᱟᱦᱟᱨ᱾ ᱚᱱᱟ ᱠᱚᱨᱳᱱᱟ ᱫᱚ ᱠᱟᱱ ᱤᱧ ᱵᱟᱧᱪᱟᱣ ᱤᱧᱟᱹᱜ ᱮᱱᱴᱤᱰᱚᱴ, ᱟᱯᱮ ᱵᱷᱟᱭᱨᱟᱥ ᱱᱤᱯᱩᱡ ᱨᱮᱱᱟᱜ ᱤᱫᱤ ᱞᱟᱹᱜᱤᱫ ᱪᱚᱴ᱾ ᱥᱟᱵᱫᱷᱟᱱᱚᱜ ᱯᱮ, ᱥᱚᱱᱛᱚᱨᱚᱜ ᱯᱮ, ᱥᱮᱫᱟᱭ ᱥᱟᱹᱜᱩᱱ ᱨᱩᱣᱟᱹᱲ ᱯᱮ᱾ ᱛᱮᱦᱮᱧ ᱫᱚ ᱵᱟᱝ ᱜᱟᱯᱟ ᱨᱮᱦᱚᱸ ᱡᱤᱛᱠᱟᱹᱨᱚᱜᱼᱟ ᱯᱮ᱾ ᱟᱯᱮ ᱵᱮᱜᱚᱨ ᱤᱧ ᱫᱷᱟᱹᱨᱛᱤ ᱡᱮᱣᱮᱫ ᱛᱟᱦᱮᱱ ᱪᱤᱠᱟᱹᱛᱮ? ᱤᱧ ᱫᱚ ᱟᱯᱮᱭᱤᱡ ᱜᱮ ᱫᱷᱟᱹᱨᱛᱤ ᱟᱭᱳ, ᱟᱯᱮᱭᱤᱡ ᱛᱚᱣᱟ ᱫᱟᱨᱮ᱾ ᱵᱟᱹᱲᱛᱤᱜ ᱠᱟᱱ ᱩᱢᱮᱨ ᱤᱧᱟᱹᱜ, ᱞᱟᱸᱜᱟᱜ ᱠᱟᱱᱟ ᱫᱟᱲᱮ᱾ ᱟᱞᱚᱯᱮ ᱥᱟᱥᱮᱛ ᱱᱟᱦᱟᱪᱟᱨᱤᱧᱟ, ᱟᱞᱚᱯᱮ ᱥᱟᱥᱚᱱᱤᱧᱟᱹ᱾ ᱵᱟᱞᱮ ᱜᱤᱫᱽᱨᱟᱹ ᱞᱮᱠᱟ ᱡᱚᱛᱚᱱᱤᱧ ᱯᱮ, ᱪᱚᱜ ᱪᱮᱨᱮᱡᱤᱧ ᱯᱮ᱾ ᱤᱧ ᱥᱤᱨᱡᱟᱹᱣ ᱥᱟᱱᱟᱢᱟᱜ ᱜᱮ ᱫᱩᱞᱟᱹᱲ ᱡᱤᱭᱟᱹᱲ ᱯᱮ᱾ ᱫᱚᱦᱚ ᱠᱟᱯᱮᱭᱟᱹᱧ ᱟᱯᱮ ᱦᱚᱸ ᱥᱩᱞᱩᱠ ᱱᱟᱯᱟᱭ ᱱᱤᱨᱟᱹᱭ ᱨᱮ᱾ ᱥᱚᱦᱟᱜᱟᱛᱤᱧ ᱥᱤᱵᱤᱞ ᱟᱯᱮᱭᱟ ᱱᱚᱣᱟ ᱫᱷᱟᱹᱨᱛᱤ ᱠᱚᱞᱮ ᱨᱮ, ᱱᱚᱣᱟ ᱫᱷᱟᱹᱨᱛᱤ ᱠᱚᱞᱮ ᱨᱮ, ᱱᱚᱣᱟ ᱫᱷᱟᱹᱨᱛᱤ ᱠᱚᱞᱮ ᱨᱮ᱾